ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱞᱮᱜᱮ᱾ Hello guys. Hello. ᱟᱭᱳ, ᱠᱟᱧᱪᱚ ᱨᱟᱹᱯᱩᱫ ᱞᱮᱠᱟ, ᱟᱭᱳ, ᱠᱟᱧᱪᱚ ᱨᱟᱹᱯᱩᱫ ᱞᱮᱠᱟ ᱤᱧ ᱟᱣᱟᱡᱽ ᱠᱟᱹᱧ ᱡᱮ᱾ ᱱᱚᱜᱼᱚ ᱱᱚᱝᱠᱟ ᱠᱟᱹᱢᱤ ᱪᱟᱹᱞᱩ ᱟᱠᱟᱱᱟ ᱛᱟᱵᱚᱱ ᱦᱟᱸᱜ᱾ ᱰᱟᱸᱰᱚᱢ, ᱠᱩᱰᱤ ᱨᱮ ᱰᱟᱸᱰᱚᱢᱟᱜ ᱠᱟᱱᱟ ᱵᱚ, ᱟᱨ ᱚᱱᱠᱟᱱ ᱢᱚᱴᱟ ᱰᱟᱸᱰᱚᱢ ᱵᱚ ᱧᱟᱢ ᱟᱠᱟᱜᱼᱟ, ᱱᱚᱛᱮ ᱵᱟᱭ ᱵᱚᱞᱚᱱ ᱠᱟᱱᱟ᱾ ᱮᱱᱠᱷᱟᱱ ᱦᱩᱥᱤᱫ ᱠᱚᱢ ᱧᱚᱜᱮᱜᱼᱟ ᱵᱚᱱ ᱦᱟᱸᱜ ᱛᱟᱵᱚ, ᱟᱨ ᱵᱟᱹᱵᱩ ᱟᱭᱳ ᱢᱟ ᱵᱟᱭ ᱠᱟᱹᱢᱤᱜᱼᱟ, ᱩᱱᱤ ᱢᱟ ᱠᱷᱟᱛᱟ ᱯᱚᱛᱨᱚ ᱨᱮ ᱠᱟᱹᱢᱤ ᱠᱟᱱ ᱛᱟᱵᱚᱭ, ᱟᱨ ᱤᱧ ᱱᱚᱣᱟ ᱠᱩᱰᱤᱧ ᱫᱚᱨᱠᱟᱨᱚᱜ ᱠᱟᱱᱟ᱾ ᱛᱟᱵᱚ ᱪᱟᱹᱞᱩ ᱟᱠᱟᱱᱟ᱾ ᱱᱚᱜᱼᱚ ᱱᱚᱣᱟ ᱠᱩᱲᱤ ᱦᱚᱯᱚᱱ ᱢᱟ ᱚᱣᱟᱥ ᱛᱮᱦᱚᱸ ᱵᱟᱞᱮ ᱵᱟᱲᱟᱭᱟ, ᱮᱱᱠᱷᱟᱱ ᱱᱚᱣᱟ ᱱᱚᱜᱼᱚᱭ ᱧᱮᱞ ᱫᱟᱲᱮᱭᱟᱜ ᱠᱟᱱ ᱯᱮ, ᱠᱟᱸᱪ ᱨᱟᱹᱯᱩᱫ ᱛᱮᱧ ᱛᱮᱭᱟᱨᱮᱫ ᱛᱟᱵᱚ᱾ ᱨᱮ ᱠᱩᱰᱤ ᱰᱟᱸᱰᱚᱢ ᱛᱮᱭᱟᱨ ᱠᱚᱢ ᱦᱩᱭᱩᱜ ᱠᱟᱱᱟ, ᱵᱟᱭ ᱥᱮᱬᱟ ᱦᱟᱸᱜ ᱛᱮᱭᱟᱨ ᱞᱮᱱᱟ᱾ ᱚᱸᱰᱮ ᱠᱚᱢ ᱦᱩᱭᱩᱜ ᱠᱟᱱᱟ, ᱵᱟᱭ ᱵᱚᱞᱚᱱ ᱠᱟᱱ ᱛᱟᱵᱚᱱᱟ ᱱᱚᱛᱮ, ᱚᱱᱟᱛᱮ ᱪᱟᱹᱞᱩ ᱟᱠᱟᱱᱟ ᱠᱟᱹᱢᱤ᱾ ᱟᱨ ᱟᱞᱮ ᱚᱲᱟᱜ ᱨᱮᱱ ᱠᱚᱲᱟ ᱠᱚᱢᱟ ᱵᱟᱠᱚ ᱵᱟᱰᱟᱭᱟ ᱱᱚᱣᱟ ᱠᱟᱹᱢᱤ ᱠᱚᱢᱟ, ᱟᱵᱚ ᱜᱮᱵᱚ ᱠᱟᱹᱢᱤ᱾ ᱱᱚᱝᱠᱟ ᱛᱟᱵᱚ ᱠᱩᱰᱤ ᱨᱮ ᱰᱟᱸᱰᱚᱢ ᱵᱚ ᱵᱮᱱᱟᱣᱟᱜ ᱠᱟᱱᱟ ᱱᱟᱦᱟᱜ, ᱱᱚᱛᱮ ᱵᱟᱭ ᱵᱚᱞᱚᱱ ᱠᱟᱱᱟ, ᱱᱚᱜᱼᱚ ᱱᱟ ᱫᱮᱥᱤ ᱡᱩᱜᱟᱹᱲ ᱛᱮ ᱱᱟᱦᱟᱜ ᱵᱚ ᱦᱩᱥᱤᱫᱮᱫ ᱛᱟᱵᱚᱣᱟ᱾ ᱟᱨ ᱵᱟᱫ ᱵᱟᱹᱠᱤ ᱦᱚᱲ ᱠᱚᱢᱟ ᱱᱚᱜᱼᱚ ᱱᱚᱝᱠᱟ ᱚᱞ ᱯᱟᱲᱦᱟᱜ ᱠᱟᱱᱟ ᱠᱚ, ᱧᱮᱞ ᱫᱟᱲᱮᱭᱟᱠᱚ ᱠᱟᱱ ᱜᱮᱭᱟ ᱵᱚ᱾ ᱟᱨ ᱱᱚᱛᱮ ᱨᱮ ᱵᱟᱹᱵᱩ, ᱤᱧ, ᱠᱮᱢᱮᱨᱟᱢᱮᱱ ᱠᱟᱱᱟᱞᱤᱧ᱾ ᱩᱱᱤ ᱫᱚ ᱵᱟᱹᱵᱩ ᱫᱚ ᱱᱚᱛᱮ ᱨᱮ ᱠᱟᱹᱢᱤᱭᱮᱫᱼᱟᱭ ᱪᱮᱫ ᱠᱚᱪᱚᱝ, ᱟᱨ ᱤᱧ ᱫᱚ ᱱᱚᱜᱼᱚ ᱱᱟ ᱛᱟᱵᱚᱧ ᱦᱩᱥᱤᱫᱮᱜᱼᱟ᱾ ᱟᱨ ᱵᱟᱹᱵᱩ ᱟᱡ ᱵᱟᱵᱟ ᱩᱱᱤ ᱛᱟᱨᱟᱝ ᱧᱮᱞ ᱫᱟᱲᱮᱭᱟᱭ ᱠᱟᱱ ᱜᱮᱭᱟ ᱯᱮ, ᱩᱱᱤ ᱫᱚ ᱠᱟᱜᱚᱡᱽ ᱠᱚᱞᱚᱢ ᱠᱚᱲᱟ ᱠᱟᱱᱟᱭ᱾ ᱱᱚᱰᱮ ᱠᱟᱹᱢᱤ ᱪᱟᱹᱞᱩᱜ ᱠᱟᱱᱟ ᱟᱭᱳᱣᱟᱜ᱾ ᱛᱮᱦᱮᱧ ᱫᱚ ᱱᱚᱣᱟ ᱵᱟᱝ ᱞᱟᱜᱟᱜ ᱠᱟᱱᱟ᱾ ᱪᱮᱫ ᱞᱟᱹᱭ ᱟᱠᱚ ᱟᱭᱳ? ᱠᱩᱲᱤ ᱰᱟᱸᱰᱚᱢ ᱵᱟᱝ ᱞᱟᱜᱟᱜ ᱠᱟᱱᱟ᱾ ᱠᱷᱟᱱ ᱫᱚ ᱤᱧ ᱟᱭᱳ ᱫᱚ ᱠᱟᱹᱢᱤ ᱠᱟᱱᱟᱭ ᱥᱚᱠᱛᱚ, ᱵᱟᱠᱟ ᱠᱷᱚᱱ ᱠᱟᱹᱢᱤ ᱠᱟᱱᱟᱭ᱾ ᱧᱮᱞ ᱯᱮ ᱰᱟᱸᱰᱚᱢ, ᱠᱩᱲᱤ ᱰᱟᱸᱰᱚᱢ ᱱᱚᱰᱮ ᱤᱭᱟᱹ ᱠᱟᱱᱟᱭ᱾ ᱟᱨ ᱱᱚᱣᱟ ᱫᱚ ᱤᱧ ᱠᱮᱢᱮᱨᱟᱢᱮᱱ ᱠᱟᱹᱱᱟᱹᱧ, ᱤᱧ ᱵᱟᱵᱟ ᱫᱚ ᱠᱟᱹᱢᱤ ᱠᱟᱱᱟᱭ, ᱤᱧ ᱫᱚ ᱠᱮᱢᱮᱨᱟᱢᱮᱱ᱾ ᱠᱷᱟᱱ ᱫᱚ ᱛᱮᱦᱮᱧ ᱫᱚ ᱤᱧ ᱟᱭᱳ ᱫᱚ ᱠᱟᱹᱢᱤᱭᱟᱭ ᱛᱮᱦᱮᱧ ᱫᱚ, ᱪᱮ ᱟᱭᱳ? ᱥᱚᱠᱛᱚ ᱠᱟᱹᱢᱤᱭᱟᱢ ᱪᱮ? ᱠᱷᱟᱱ ᱫᱚ ᱥᱟᱵᱥᱠᱨᱟᱭᱤᱵ ᱠᱟᱜ ᱯᱮ, ᱠᱚᱢᱮᱱᱴ, ᱞᱟᱭᱤᱠ ᱠᱟᱜ ᱯᱮ ᱟᱨ ᱠᱚᱢᱮᱱᱴ ᱯᱮ᱾ ᱠᱚᱢᱮᱱᱴ ᱯᱮ᱾ ᱦᱤᱞᱤ ᱛᱟᱵᱚ ᱱᱚᱛᱮ ᱨᱮ ᱠᱩᱲᱤ ᱰᱟᱸᱰᱚᱢ ᱦᱩᱭᱮᱱᱟ᱾ ᱱᱚᱜᱼᱚᱭ ᱱᱚᱝᱠᱟ, ᱱᱚᱜᱼᱚ ᱱᱚᱝᱠᱟ ᱞᱟᱜᱟᱣ ᱦᱩᱭᱮᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚ, ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱵᱚ᱾ ᱱᱚᱰᱮ ᱛᱟᱵᱚ ᱫᱚ ᱱᱟᱦᱟᱜ ᱯᱟᱪᱮᱫ ᱨᱚᱦᱚᱲᱚᱜᱼᱟ, ᱚᱱᱟ ᱠᱷᱟᱹᱛᱤᱨ ᱱᱚᱰᱮ ᱱᱩᱱᱟᱹᱜ ᱫᱷᱟᱹᱵᱤᱡ ᱵᱟᱹᱧ ᱯᱷᱟᱭᱱᱟᱞᱤ ᱠᱩᱲᱤ ᱰᱟᱸᱰᱚᱢ ᱵᱚ ᱞᱟᱜᱟᱣ ᱪᱟᱵᱟ ᱜᱚᱫ ᱠᱮᱜᱼᱟ᱾ ᱱᱚᱜᱼᱚᱭ ᱛᱚᱨᱟᱝ ᱧᱮᱞ ᱫᱟᱲᱮᱭᱟᱜ ᱠᱟᱱ ᱯᱮ, ᱩᱱᱟᱹᱜ ᱡᱤᱞᱤᱧ ᱵᱚᱛ ᱵᱚᱛᱚ ᱱᱟᱦᱟᱜ ᱜᱮᱫ ᱦᱩᱭᱩᱜᱼᱟ ᱱᱚᱛᱮ ᱨᱮ ᱛᱟᱵᱚ᱾ ᱡᱤᱞᱤᱧ ᱜᱮᱭᱟ ᱱᱟᱦᱟᱜ ᱛᱟᱵᱚ᱾ ᱟᱨ ᱦᱟᱱᱮ ᱛᱚᱨᱟᱝ ᱧᱮᱞ ᱫᱟᱲᱮᱭᱟᱜ ᱠᱟᱱ ᱜᱮᱭᱟ ᱯᱮ, ᱵᱟᱹᱵᱩᱭ ᱜᱚᱜ ᱠᱮᱜᱼᱟ ᱠᱩᱰᱤ, ᱠᱚᱢᱯᱞᱤᱴ ᱮᱱᱟ᱾ ᱫᱮᱭᱟ ᱧᱚᱜ ᱢᱮ ᱦᱚᱯᱚᱱ ᱵᱟᱹᱵᱩ, ᱪᱮᱫ ᱞᱮᱠᱟ? ᱚᱱᱮ ᱚᱸᱰᱮ ᱱᱟᱦᱟᱜ ᱠᱟᱹᱡ ᱛᱟᱵᱚ ᱵᱟᱭ ᱨᱚᱦᱚᱲ ᱫᱷᱟᱨᱟ ᱥᱮ ᱰᱟᱸᱰᱚᱢ, ᱮᱱᱠᱷᱟᱱ ᱫᱚ ᱚᱸᱰᱮ ᱫᱚ ᱚᱱᱠᱟ ᱜᱤᱧ ᱵᱟᱹᱜᱤ ᱟᱠᱟᱫ ᱛᱟᱵᱚᱣᱟ ᱱᱟᱦᱟᱜ᱾ ᱟᱨ ᱨᱚᱦᱚᱲ ᱧᱚᱜᱚᱜ ᱠᱷᱟᱱ ᱚᱱᱛᱮ ᱱᱟᱦᱟᱜ ᱤᱧ ᱠᱚᱴᱮᱡ ᱯᱟᱨᱚᱢ ᱤᱫᱤᱭᱟᱭ ᱛᱟᱵᱚᱱ ᱱᱟᱦᱟᱜ᱾ ᱟᱫᱚ ᱱᱚᱜᱼᱚ ᱱᱚᱝᱠᱟ ᱠᱩᱰᱤ ᱰᱟᱸᱰᱚᱢ ᱢᱟ ᱞᱟᱜᱟᱣ ᱦᱩᱭᱮᱱᱟ᱾ ᱱᱤᱛᱚᱜ ᱫᱚ ᱦᱟᱥᱟ ᱠᱚᱜᱮ ᱟᱲᱮ ᱠᱚ ᱢᱟᱜ ᱵᱟᱲᱟ ᱠᱟᱛᱮᱫ ᱟᱲᱮ ᱵᱚ ᱨᱤᱯᱮᱭᱟᱨ ᱛᱟᱵᱚᱣᱟ᱾ ᱚᱱᱟ ᱠᱷᱟᱹᱛᱤᱨ ᱱᱚᱣᱟ ᱠᱩᱰᱤ ᱫᱚ ᱱᱟᱦᱟᱜ ᱠᱤᱨᱤᱧ ᱟᱠᱟᱱᱟ ᱛᱟᱵᱚ᱾ ᱟᱨ ᱦᱚᱯᱚᱱ ᱵᱟᱹᱵᱩ, ᱪᱮᱫ ᱮᱢ ᱪᱤᱠᱟᱹᱜ ᱠᱟᱱᱟ? ᱤᱛᱠᱤᱫᱚᱜ ᱠᱟᱱ ᱫᱚᱢ? ᱪᱮᱫ ᱞᱮᱠᱟ ᱵᱩᱡᱷᱟᱹᱣᱮᱫᱼᱟ ᱚᱱᱟ ᱠᱩᱰᱤ? ᱞᱟ ᱫᱟᱲᱮᱭᱟᱜ ᱟᱢ? ᱞᱟ ᱫᱟᱲᱮᱭᱟᱜ ᱟᱢ ᱛᱚ? ᱱᱚᱜᱼᱚ ᱱᱚᱝᱠᱟ ᱛᱟᱵᱚ ᱱᱟᱦᱟᱜ ᱧᱮᱞ ᱫᱟᱲᱮᱭᱟᱜ ᱠᱟᱱ ᱜᱮᱭᱟ ᱵᱚ᱾ ᱟᱨ ᱡᱟᱦᱟᱸ ᱞᱮᱠᱟ ᱜᱮ ᱱᱟᱦᱟᱜ ᱟᱵᱚ ᱠᱩᱲᱤ ᱦᱚᱯᱚᱱ ᱢᱟᱢ ᱵᱟᱲᱟᱭ ᱜᱮᱭᱟ ᱵᱚ, ᱵᱟᱵᱚ ᱵᱮᱥ ᱛᱮ ᱱᱟᱦᱟᱜ ᱵᱟᱵᱚ ᱫᱟᱲᱮᱭᱟᱜ ᱠᱟᱱᱟ, ᱮᱱ ᱨᱮᱦᱚᱸ ᱵᱚ ᱪᱷᱩᱴᱟᱹᱣ ᱞᱮᱱ ᱛᱟᱦᱮᱸᱫ, ᱱᱮᱜᱼᱮ ᱱᱤᱝᱠᱟᱹ ᱱᱟᱦᱟᱜ ᱵᱚ ᱠᱚᱨᱟᱣ ᱟᱠᱟᱜᱼᱟ᱾ ᱟᱨ ᱱᱚᱛᱮ ᱫᱚ ᱵᱟᱹᱵᱩ ᱢᱟ ᱩᱫᱽᱜᱟᱹᱨ ᱛᱮ ᱜᱩᱸᱡᱤ ᱟᱠᱟᱱᱟᱭ᱾ ᱟᱨ ᱥᱮᱨᱮᱧ ᱧᱚᱜ ᱢᱮᱥᱮ ᱦᱚᱯᱚᱱ ᱵᱟᱹᱵᱩ, ᱚᱱᱛᱮ ᱯᱟᱹᱪᱷᱞᱟᱹ ᱧᱚᱜᱚᱜ ᱢᱮ᱾ ᱪᱮᱫ? ᱥᱮᱨᱮᱧ ᱪᱮᱫ, ᱥᱮᱨᱮᱧ ᱧᱚᱜ ᱢᱮ, ᱪᱮᱫ ᱥᱮᱨᱮᱧ ᱠᱚᱢ ᱪᱮᱫ ᱟᱠᱟᱫᱼᱟ? ᱠᱩᱲᱤ ᱦᱚᱯᱚᱱ ᱡᱟᱱᱟᱢ ᱡᱤᱭᱟᱹᱲ, ᱮᱴᱟᱜ ᱚᱲᱟᱜ ᱛᱟᱦᱮᱸ ᱵᱷᱚᱨᱥᱟ᱾ ᱟᱢ ᱡᱟᱶᱟᱭ ᱮᱱᱟ ᱡᱤᱭᱟᱹᱲ, ᱤᱧᱤᱧ ᱛᱟᱦᱮᱸ ᱮᱲᱮ ᱠᱩᱞ᱾ Three, four, one, two, three, four. ᱠᱩᱲᱤ ᱦᱚᱯᱚᱱ ᱡᱟᱱᱟᱢ ᱡᱤᱭᱟᱹᱲ, ᱮᱴᱟᱜ ᱚᱲᱟᱜ ᱛᱟᱦᱮᱸ ᱵᱷᱚᱨᱥᱟ᱾ ᱟᱢ ᱡᱟᱶᱟᱭ ᱮᱱᱟ ᱡᱤᱭᱟᱹᱲ, ᱤᱧᱤᱧ ᱛᱟᱦᱮᱸ ᱮᱲᱮ ᱠᱩᱞ᱾ Please like. ᱪᱮᱫ ᱞᱮᱠᱟᱢ ᱵᱩᱡᱷᱟᱹᱣᱮᱫᱼᱟ? ᱢᱩᱥᱨᱩ, ᱟᱨ ᱛᱮᱦᱮᱧ ᱫᱚ ᱠᱩᱲᱤ ᱵᱮᱱᱟᱣ ᱠᱮᱜᱼᱟ ᱞᱮ᱾ ᱟᱨ ᱞᱟᱭᱤᱠ ᱠᱟᱜ ᱯᱮ ᱟᱨ ᱥᱟᱵᱥᱠᱨᱟᱭᱤᱵ ᱠᱟᱜ ᱯᱮ ᱟᱨ ᱥᱮᱭᱟᱨ ᱠᱟᱜ ᱯᱮ᱾ ᱠᱷᱟᱱ ᱫᱚ ᱤᱧ ᱡᱚᱦᱟᱨ ᱜᱮ, ᱤᱧ ᱫᱚ ᱯᱚᱪᱷᱮ ᱨᱮ ᱞᱟᱹᱭ ᱠᱟᱹᱱᱟᱹᱧ᱾ ᱡᱚᱦᱟᱨ ᱜᱮ᱾